ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧ ᱟᱨ ᱢᱤᱫᱴᱮᱱ ᱱᱤᱭᱩ ᱵᱞᱚᱜ ᱥᱮᱫ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱛᱮᱦᱮᱧ ᱫᱚ ᱟᱞᱮ ᱚᱲᱟᱜ ᱞᱮ ᱵᱟᱹᱜᱤ ᱦᱚᱴᱚᱣᱟᱜ ᱠᱟᱱᱟ, ᱡᱟᱱᱟᱢ ᱚᱲᱟᱜ ᱫᱚ, ᱟᱨ ᱞᱮ ᱪᱟᱞᱟᱜ ᱠᱟᱱᱟ ᱫᱩᱢᱠᱟ ᱨᱮᱱᱟᱜ ᱚᱲᱟᱜ ᱛᱮ᱾ ᱛᱮᱦᱮᱧ ᱫᱚ ᱚᱸᱰᱮ ᱞᱮ ᱦᱟᱱᱛᱮ ᱪᱟᱸᱫᱚᱭ ᱫᱮᱭᱟ ᱟᱠᱟᱫᱮᱭᱟ ᱵᱚᱱ ᱛᱚ, ᱚᱱᱟᱛᱮ᱾ नहीं गिरेगा। ᱛᱚ ᱜᱟᱛᱮ ᱠᱚ, ᱟᱞᱮ ᱱᱤᱛᱚᱜ ᱪᱟᱞᱟᱜ ᱠᱟᱱᱟᱞᱮ᱾ ᱵᱟᱛᱟᱣ᱾ ᱪᱟᱞᱟᱜ ᱠᱟᱱᱟᱞᱮ ᱜᱟᱛᱮ ᱠᱚ, ᱛᱮᱦᱮᱧ ᱫᱚ ᱟᱞᱮ ᱚᱲᱟᱜ ᱠᱷᱚᱡ ᱫᱚ ᱨᱩᱣᱟᱹᱲ ᱠᱟᱱᱟᱞᱮ᱾ हाँ, दोस्त को बोलेंगे, बाबू को स्कूल में भर्ती कराएंगे फर्स्ट बार, तो फॉर्म वगैरह भरना है, इसीलिए हम लोग जल्दी जा रहे हैं। ᱵᱟᱹᱵᱩ ᱚᱱᱠᱟᱭᱫᱟ, दोस्त लोग को बता मम्मी, बाबू अभी स्कूल जाएंगे। ᱟᱨ ᱢᱩᱰᱷᱟᱹᱱ ᱞᱮ ᱜᱟᱛᱮ ᱠᱚ, ᱱᱚᱣᱟ ᱫᱚ ᱟᱞᱮ ᱟᱹᱛᱩ ᱦᱟᱱᱮ ᱵᱟᱹᱜᱤ ᱦᱚᱴᱚᱣᱟᱜ ᱠᱟᱱᱟᱞᱮ᱾ ᱟᱨ ᱞᱮ ᱦᱤᱡᱩᱜᱼᱟ ᱱᱟᱦᱟᱜ ᱛᱤᱥ ᱪᱚ ᱱᱤᱛᱚᱜ ᱫᱚ᱾ वही आगे वाला रास्ता। ᱟᱨ ᱛᱮᱦᱮᱧ ᱫᱚ ᱟᱹᱰᱤ ᱠᱟᱡᱟᱠ ᱮ ᱦᱚᱭᱫᱟ᱾ ᱟᱫᱚ ᱜᱟᱹᱰᱤ ᱴᱷᱮᱡ ᱞᱮ ᱛᱟᱲᱟᱢ ᱤᱫᱤᱭᱟ ᱜᱟᱛᱮ ᱠᱚ, ᱛᱷᱚᱲᱟ ᱡᱤᱞᱤᱧ ᱧᱚᱜ ᱛᱟᱲᱟᱢ ᱤᱫᱤ ᱦᱩᱭᱩᱜᱼᱟ᱾ ᱛᱷᱚᱲᱟ ᱡᱤᱞᱤᱧ ᱫᱚ ᱵᱚᱞᱮ ᱵᱟᱝ, ᱟᱹᱰᱤ ᱡᱤᱞᱤᱧ ᱫᱚ ᱵᱚᱞᱮ ᱵᱟᱝ, ᱛᱷᱚᱲᱟ ᱜᱮ᱾ चलो, चलो, चलो। नानी चली गई आगे। ᱦᱮᱸ, आगे चली गई नानी। पीछे। चलो तो तुम। चलो। इधर से धीरे धीरे चलो, धीरे धीरे चलो। ᱵᱟᱹᱵᱩ ᱫᱚ ᱵᱟᱭ ᱛᱟᱲᱟᱢ ᱦᱮᱣᱟ ᱱᱚᱝᱠᱟ, ᱦᱮᱣᱟᱜ ᱟᱭ ᱦᱟᱸᱜ᱾ ᱦᱮᱸ᱾ ᱦᱮᱸ᱾ ᱛᱚ ᱜᱟᱹᱰᱤ ᱨᱮᱞᱮ ᱫᱮᱡ ᱮᱱᱟ ᱟᱨ ᱱᱤᱛᱚᱜ ᱵᱟᱥ ᱨᱮᱞᱮ ᱫᱩᱲᱩᱵ ᱠᱟᱱᱟ᱾ ᱱᱚᱜᱼᱚᱭ ᱞᱮ ᱫᱮᱡ ᱠᱟᱱᱟ᱾ ᱟᱨ ᱟᱹᱰᱤ ᱟᱹᱰᱤ ᱞᱟᱦᱟ ᱢᱟᱨᱮᱭᱟᱜ ᱜᱟᱹᱰᱤ ᱨᱮᱞᱮ ᱫᱮᱡ ᱠᱟᱱᱟ ᱮᱠᱫᱚᱢ᱾ ᱡᱮᱫᱤᱱ ᱠᱚᱞᱮᱡᱽ ᱤᱧ ᱪᱟᱞᱟᱜᱼᱟ, ᱦᱤᱡᱩᱜ ᱠᱟᱱ ᱛᱤᱧ ᱠᱷᱟᱱ ᱱᱚᱛᱮᱧ ᱪᱟᱞᱟᱣ ᱵᱟᱲᱟᱜ ᱠᱟᱱ ᱛᱟᱦᱮᱸ᱾ ᱱᱮᱛᱟᱨ ᱫᱚ ᱯᱩᱨᱟᱱᱟ ᱪᱟᱵᱟ᱾ ᱵᱟᱥ ᱨᱮᱞᱮ ᱫᱮᱡ ᱠᱟᱱᱟ᱾ ᱟᱨ ᱵᱤᱴᱤ ᱫᱚ ᱢᱮᱫ ᱫᱚ ᱮᱥᱮᱫ ᱟᱠᱟᱱ ᱛᱟᱭᱟ ᱱᱚᱜᱼᱚᱭ᱾ ᱟᱨ ᱠᱟᱡᱟᱠ ᱮ ᱦᱚᱭᱫᱟ᱾ ᱮᱠᱫᱚᱢ ᱟᱹᱰᱤ ᱠᱚᱥᱴᱚ ᱞᱮ ᱦᱮᱡ ᱮᱱᱟ, ᱮᱠᱫᱚᱢ ᱨᱳᱰ ᱦᱟᱹᱵᱤᱡ᱾ ᱴᱷᱟᱢᱯᱟ ᱴᱚᱞᱟ ᱠᱚ ᱛᱟᱞᱮ ᱴᱷᱟᱢᱟᱭ ᱴᱷᱩᱠᱟᱹᱭ᱾ ᱠᱚᱥᱴᱚ ᱞᱮ ᱦᱮᱡ ᱮᱱᱟ, ᱟᱹᱰᱤ ᱠᱚᱥᱴᱚ ᱞᱮ ᱦᱮᱡ ᱮᱱᱟ᱾ ᱡᱷᱚᱞᱟ ᱠᱚᱦᱚᱸ ᱞᱮ ᱴᱷᱟᱢᱟᱭ ᱴᱷᱩᱠᱟᱹᱭ, ᱵᱤᱴᱤ ᱦᱚᱸᱭ ᱦᱟᱢᱟᱞ ᱠᱟᱱᱟ᱾ ᱜᱟᱹᱰᱤ ᱨᱮᱢᱟ ᱩᱞᱴᱤ ᱩᱞᱴᱤ ᱜᱤᱧ ᱟᱹᱭᱠᱟᱹᱣᱟ, ᱟᱹᱰᱤ ᱟᱹᱲᱤᱥ ᱜᱤᱧ ᱟᱹᱭᱠᱟᱹᱣᱟ᱾ ᱜᱮᱫ ᱠᱮᱫᱟ ᱠᱚ? ᱜᱮᱫ ᱠᱮᱫᱟ ᱠᱚ ᱦᱟᱝ? ᱦᱮᱸ᱾ ᱛᱚ ᱜᱟᱛᱮ ᱠᱚ, ᱟᱞᱮ ᱱᱤᱛᱚᱜ ᱞᱮ ᱛᱤᱭᱟᱹᱜ ᱠᱮᱫᱟ ᱫᱩᱢᱠᱟ ᱟᱨ ᱯᱷᱮᱰ ᱱᱟᱞᱮ᱾ ᱟᱫᱚ ᱱᱚᱝᱠᱟ ᱥᱤᱫᱷᱟᱹ ᱛᱮᱞᱮ ᱛᱟᱲᱟᱢ ᱤᱫᱤ ᱞᱮ ᱢᱮᱱᱫᱟ᱾ ᱪᱤᱞᱤ ᱠᱚ ᱦᱚᱲ ᱪᱚ ᱠᱚ ᱫᱩᱲᱩᱵ ᱵᱟᱲᱟ ᱠᱟᱱᱟ᱾ ᱟᱨ ᱟᱡ ᱢᱟᱢᱟᱭ ᱦᱮᱡ ᱮᱱᱟ ᱟᱨ ᱵᱟᱹᱵᱩ ᱫᱚ ᱫᱮᱡ ᱤᱫᱤ ᱠᱮᱫᱮᱭᱟ, ᱥᱟᱢᱟᱱ ᱠᱚ ᱤᱫᱤ ᱠᱮᱫᱟ᱾ ᱟᱨ ᱟᱞᱮ ᱫᱚ ᱱᱚᱸᱰᱮ ᱞᱮ ᱯᱷᱮᱰ ᱮᱱᱟ, ᱱᱚᱜᱼᱚᱭ ᱱᱚᱣᱟ ᱚᱲᱟᱜ ᱴᱷᱮᱡ ᱞᱮ ᱯᱷᱮᱰ ᱮᱱᱟ᱾ ᱟᱨ ᱱᱚᱝᱠᱟ ᱥᱤᱫᱷᱟᱹ ᱥᱤᱫᱷᱟᱹ ᱞᱮ ᱛᱟᱲᱟᱢ ᱤᱫᱤᱭᱟ᱾ ᱛᱤᱱᱟᱹᱜ ᱦᱟᱱᱟ ᱦᱟᱱᱟ ᱱᱚᱝᱠᱟᱛᱮ ᱨᱳᱰ ᱢᱮᱱᱟᱜ ᱜᱮᱭᱟ, ᱦᱟᱱᱟ ᱱᱚᱝᱠᱟᱛᱮ ᱟᱹᱪᱩᱨ ᱪᱟᱞᱟᱜ ᱦᱩᱭᱩᱜᱼᱟ᱾ ᱩᱠᱩᱨ ᱦᱚᱯᱚᱱ ᱫᱤ ᱨᱳᱰ? ᱥᱮ ᱵᱟᱠᱚ ᱟᱹᱡᱟᱹᱣᱲᱤ ᱠᱟᱜᱼᱟ? ᱦᱮᱸ, ᱨᱳᱰ᱾ ᱟᱨ ᱛᱟᱲᱟᱢ ᱤᱫᱤᱭᱟᱞᱮ ᱱᱚᱝᱠᱟᱛᱮ᱾ ᱱᱚᱜᱼᱚᱭ ᱱᱚᱝᱠᱟ ᱛᱮᱞᱮ ᱚᱸᱰᱮ ᱞᱮ ᱯᱷᱮᱰ ᱮᱱᱟ ᱜᱟᱛᱮ ᱠᱚ, ᱦᱟᱸᱰᱮ ᱯᱷᱮᱰ ᱠᱟᱛᱮ ᱱᱚᱜᱼᱚᱭ ᱱᱤᱛᱚᱜ ᱫᱚᱞᱮ ᱛᱟᱲᱟᱢ ᱤᱫᱤᱭᱮᱫᱟ᱾ ᱵᱮᱜᱽ ᱠᱚᱧ ᱡᱩᱛ ᱠᱮᱫᱟ, ᱰᱩᱥᱴᱟᱞ ᱠᱚᱧ ᱡᱩᱛ ᱠᱮᱫᱟ, ᱟᱨ ᱟᱹᱰᱤ ᱨᱮᱭᱟᱲ ᱦᱚᱭᱮᱫ ᱠᱟᱱᱟ ᱜᱟᱛᱮ ᱠᱚ, ᱯᱩᱨᱟᱹ ᱨᱮᱭᱟᱲ ᱜᱮ᱾ ᱟᱫᱚ ᱱᱚᱜᱼᱚᱭ ᱱᱚᱝᱠᱟ ᱱᱚᱝᱠᱟ ᱛᱮᱞᱮ ᱛᱟᱲᱟᱢ ᱤᱫᱤᱭᱮᱫᱟ᱾ ᱵᱤᱴᱤ ᱫᱚ ᱱᱤᱛᱚᱜ ᱫᱚᱭ ᱦᱮᱣ ᱠᱮᱫᱮᱭᱟ ᱱᱟᱱᱤ᱾ ᱟᱨ ᱱᱚᱝᱠᱟ ᱛᱮᱞᱮ ᱛᱟᱲᱟᱢ ᱤᱫᱤᱭᱮᱫᱟ ᱜᱟᱛᱮ ᱠᱚ᱾ ᱛᱮᱦᱮᱧ ᱫᱚᱞᱮ ᱦᱮᱡ ᱮᱱᱟ, ᱵᱟᱹᱜᱤ ᱦᱚᱴᱚ ᱠᱟᱫᱟ ᱟᱞᱮ ᱚᱲᱟᱜ ᱫᱚ ᱟᱭᱢᱟ ᱫᱤᱱ ᱞᱮ ᱛᱟᱦᱮᱸᱭᱮᱱᱟ᱾ ᱟᱫᱚ ᱚᱱᱟᱛᱮᱞᱮ ᱦᱤᱡᱩᱜ ᱠᱟᱱᱟ᱾ ᱟᱨ ᱟᱹᱰᱤ ᱨᱮᱭᱟᱲ, ᱟᱹᱰᱤ ᱛᱮᱫ ᱨᱮᱭᱟᱲᱮ ᱦᱚᱭᱮᱫ ᱠᱟᱱᱟ, ᱱᱚᱛᱮ ᱦᱚᱸᱭ ᱦᱚᱭᱮᱫ ᱠᱟᱱ ᱜᱮᱭᱟ᱾ ᱛᱚ ᱦᱟᱸᱰᱮ ᱫᱚ ᱯᱷᱟᱸᱠ ᱜᱮᱭᱟ ᱱᱟᱦᱟᱜ, ᱮᱠᱫᱚᱢ ᱯᱩᱨᱟᱹ ᱱᱟᱦᱟᱜ ᱜᱟᱯᱟ ᱥᱮᱛᱟᱜ ᱫᱚ ᱨᱮᱭᱟᱲ ᱜᱮ ᱯᱩᱭᱩᱫ ᱯᱩᱭᱩᱫ ᱱᱟᱦᱟᱜ ᱦᱚᱭ ᱟᱞᱮᱭᱟ᱾ ᱟᱫᱚ ᱟᱨ ᱡᱮᱰᱮᱨ ᱜᱚᱫ ᱞᱮᱠᱷᱟᱡ ᱦᱚᱸ ᱥᱤᱛᱩᱝ ᱫᱚ ᱟᱹᱰᱤ ᱩᱥᱟᱹᱨᱟ ᱡᱟᱨᱟᱜ ᱡᱟᱨᱟᱜ ᱮ ᱥᱤᱛᱩᱝᱟ ᱱᱚᱸᱰᱮ ᱫᱚ ᱱᱟᱦᱟᱜ, ᱟᱞᱮ ᱚᱲᱟᱜ ᱨᱮᱫᱚ, ᱱᱚᱸᱰᱮᱱᱟᱜ ᱚᱲᱟᱜ ᱨᱮᱫᱚ, ᱫᱩᱢᱠᱟ ᱨᱮᱱᱟᱜ ᱚᱲᱟᱜ ᱨᱮᱫᱚ᱾ ᱟᱫᱚ ᱫᱟᱨᱮ ᱠᱚ ᱵᱟᱹᱱᱩᱜᱼᱟ ᱛᱚ ᱩᱱᱟᱹᱜ ᱟᱜᱟᱞ ᱵᱟᱜᱟᱞ ᱛᱮ, ᱥᱤᱛᱩᱝ ᱫᱤᱱ ᱫᱚ ᱟᱹᱰᱤ ᱠᱷᱟᱨᱟᱯ ᱜᱮ ᱟᱹᱭᱠᱟᱹᱜᱼᱟ, ᱡᱟᱨᱟᱜ ᱡᱟᱨᱟᱜ ᱥᱤᱛᱩᱝ ᱵᱩᱡᱷᱟᱹᱜᱼᱟ᱾ ᱟᱨ ᱱᱮᱛᱟᱨ ᱫᱤᱱ ᱫᱚ ᱡᱮᱰᱮᱨ ᱜᱚᱞᱟᱭ, ᱟᱨ ᱨᱮᱭᱟᱲ ᱜᱮ ᱦᱚᱭ, ᱚᱱᱟ ᱦᱚᱸ ᱢᱚᱡᱟ ᱜᱮ ᱵᱩᱡᱷᱟᱹᱜᱼᱟ, ᱮᱠᱫᱚᱢ ᱯᱩᱭᱩᱜ ᱯᱩᱭᱩᱜ ᱦᱚᱭ ᱵᱟᱥᱟᱜᱼᱟ, ᱦᱚᱭ ᱯᱟᱲᱟᱜᱼᱟ ᱦᱚᱲᱢᱚ ᱨᱮ, ᱟᱹᱰᱤ ᱡᱟᱹᱥᱛᱤ ᱨᱮᱭᱟᱲ ᱟᱹᱭᱠᱟᱹᱜᱼᱟ ᱜᱟᱛᱮ ᱠᱚ᱾ ᱟᱨ ᱦᱚᱸᱜᱼᱚᱭ ᱵᱟᱹᱭᱦᱟᱹᱲ ᱵᱟᱹᱭᱦᱟᱹᱲ ᱛᱮ ᱛᱟᱲᱟᱢ ᱤᱫᱤᱭᱮᱫᱟ᱾ ᱜᱟᱛᱮ ᱠᱚ, ᱱᱚᱜᱼᱚᱭ ᱱᱚᱣᱟ ᱨᱮᱫᱚ ᱡᱷᱟᱨᱱᱟ ᱠᱷᱮᱛ ᱠᱟᱱᱟ᱾ ᱱᱚᱜᱼᱚᱭ ᱫᱟᱜ ᱠᱚ ᱢᱮᱱᱟᱜᱼᱟ, ᱱᱚᱜᱼᱚᱭ ᱜᱮᱰᱮ ᱠᱚ ᱦᱮᱱᱟᱜ ᱠᱚᱣᱟ ᱦᱟᱱᱠᱩ ᱦᱟᱱᱠᱟᱛᱮ᱾ ᱟᱨ ᱱᱚᱜᱼᱚ ᱱᱚᱝᱠᱟ ᱛᱮᱞᱮ ᱛᱟᱲᱟᱢ ᱤᱫᱤᱭᱟ ᱜᱟᱛᱮ ᱠᱚ, ᱛᱟᱲᱟᱢ ᱤᱫᱤᱭᱟ ᱱᱚᱜᱼᱚᱭ ᱱᱚᱝᱠᱟ ᱱᱚᱝᱠᱟ ᱛᱮ᱾ ᱚᱱᱠᱟ ᱛᱮ ᱞᱟᱛᱟᱨ ᱥᱮᱫ ᱫᱚ ᱮᱠᱮᱱ ᱦᱚᱲ ᱦᱮᱱᱟᱜ ᱠᱚᱣᱟ, ᱮᱠᱮᱱ ᱦᱚᱲᱟᱜ ᱚᱲᱟᱜ ᱠᱟᱱᱟ ᱱᱚᱣᱟ ᱠᱚᱨᱮ ᱫᱚ ᱱᱚᱛᱮ ᱫᱚ᱾ ᱟᱨ ᱟᱞᱮ ᱫᱚ ᱦᱟᱱᱮ ᱦᱟᱱᱛᱮ ᱨᱮ ᱢᱮᱱᱟᱜ ᱛᱟᱞᱮᱭᱟ᱾ ᱵᱚᱞᱮ ᱢᱤᱫ ᱠᱟᱛᱷᱟ ᱫᱚ ᱱᱤᱛᱚᱜ ᱤᱧ ᱦᱩᱫᱤᱥᱚᱜ ᱠᱟᱱᱟ, ᱵᱷᱟᱹᱜᱤ ᱟᱛᱟᱨ ᱱᱟᱞᱮ᱾ ᱱᱤᱛᱚᱜ ᱢᱟ ᱠᱚᱭᱞᱟ ᱨᱳᱰ ᱵᱩᱜᱤ ᱛᱮᱠᱚ ᱞᱟᱜᱟᱭᱮᱫ ᱠᱟᱱ, ᱠᱚᱭᱞᱟ ᱫᱷᱩᱲᱤ ᱪᱟᱞᱟᱜ ᱠᱟᱱ, ᱟᱫᱚ ᱟᱞᱮ ᱫᱚᱞᱮ ᱯᱷᱟᱨᱟᱠ ᱧᱚᱜ ᱱᱟ᱾ ᱟᱨ ᱚᱸᱰᱮ ᱢᱟ ᱰᱟᱝᱨᱟ ᱢᱮᱱᱟᱭ ᱦᱚᱨ ᱨᱮᱢᱟ᱾ ᱱᱚᱜᱼᱚᱭ ᱢᱟ ᱧᱮᱞᱮ ᱯᱮ, ᱦᱚᱨ ᱨᱮᱢᱟ ᱟᱹᱰᱤ ᱢᱟᱨᱟᱝ ᱰᱟᱝᱨᱟ᱾ ᱦᱤᱡᱩᱜ, ᱦᱮᱸ, ᱦᱤᱡᱩᱜ, ᱦᱤᱡᱩᱜ, ᱦᱤᱡᱩᱜ᱾ ᱵᱟᱠᱚ ᱛᱚᱞ ᱠᱟᱫᱮᱭᱟ᱾ ᱦᱤᱡᱩᱜ, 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 ᱦᱤᱡᱩᱜ᱾ ᱥᱟᱭᱤᱰᱚᱜᱼᱟ ᱥᱮ ᱵᱟᱭ ᱥᱟᱭᱤᱰᱚᱜᱼᱟ? ᱦᱤᱡᱩᱜ, ᱦᱤᱡᱩᱜ, ᱦᱤᱡᱩᱜ᱾ ᱵᱚᱛᱚᱨ ᱵᱚᱛᱚᱨ ᱛᱮᱜᱮᱧ ᱞᱟᱜᱟ ᱠᱮᱫᱮᱭᱟ ᱦᱮᱡ ᱛᱚᱨᱟ᱾ ᱦᱚᱸᱜᱼᱚ ᱱᱚᱝᱠᱟ ᱛᱮᱞᱮ ᱪᱟᱞᱟᱜᱼᱟ᱾ ᱦᱚᱸᱜᱼᱚ ᱱᱚᱝᱠᱟ ᱱᱚᱝᱠᱟ ᱛᱮ ᱱᱮᱜᱼᱮ ᱱᱟᱥᱮᱱᱟᱜ ᱜᱮ ᱵᱚᱞᱮ ᱚᱸᱰᱮ ᱠᱷᱚᱡ ᱤᱭᱟᱹ ᱦᱩᱭᱩᱜ ᱠᱟᱱᱟ, ᱛᱟᱲᱟᱢ ᱦᱩᱭᱩᱜ ᱠᱟᱱᱟ᱾ ᱟᱫᱚ ᱦᱳᱭ, ᱱᱚᱝᱠᱟ ᱛᱮ ᱞᱟᱦᱟ ᱛᱮᱫᱚᱧ ᱦᱩᱫᱤᱥᱮᱫ ᱠᱟᱱ ᱛᱟᱦᱮᱱᱟ, ᱥᱩᱨ ᱧᱚᱜ ᱥᱮᱫ ᱨᱮ ᱡᱟᱭᱜᱟ ᱵᱟᱵᱚᱱ ᱧᱟᱢ ᱞᱮᱫᱟ, ᱚᱱᱠᱟᱧ ᱦᱩᱫᱤᱥᱮᱫ ᱛᱮ ᱵᱷᱟᱵᱽᱱᱟᱜ ᱠᱟᱱ ᱛᱟᱦᱮᱱᱟᱹᱧ᱾ ᱟᱨ ᱱᱤᱛᱚᱜ ᱢᱟ ᱠᱚᱭᱞᱟ ᱨᱳᱰ ᱠᱚ ᱞᱟᱜᱟᱭᱮᱫ ᱠᱟᱱ, ᱚᱱᱟ ᱠᱷᱚᱱ ᱢᱟ ᱯᱩᱨᱟᱹ ᱫᱷᱩᱲᱤ ᱪᱟᱵᱟᱜ ᱠᱟᱱ᱾ ᱱᱚᱜᱼᱚᱭ ᱱᱚᱝᱠᱟ ᱛᱮᱞᱮ ᱦᱤᱡᱩᱜ ᱠᱟᱱᱟ᱾ ᱱᱚᱜᱼᱚᱭ ᱱᱚᱣᱟ ᱴᱟᱺᱰᱤ, ᱱᱚᱜᱼᱚᱭ ᱱᱚᱣᱟ ᱫᱚ ᱴᱟᱺᱰᱤ ᱠᱟᱱᱟ, ᱦᱟᱸᱰᱮ ᱟᱞᱮ ᱚᱲᱟᱜ ᱵᱟᱜᱟᱞ ᱨᱮ, ᱦᱟᱸᱰᱮ ᱚᱲᱟᱜ ᱧᱮᱞᱚᱜ ᱠᱟᱱ ᱛᱟᱞᱮ᱾ ᱱᱚᱣᱟ ᱠᱚᱨᱮ ᱫᱚ ᱪᱮᱫ ᱪᱚᱠᱚ ᱞᱟ ᱦᱚᱪᱚᱭᱮᱫ ᱠᱟᱱ, ᱪᱮᱫ ᱪᱚ᱾ ᱱᱚᱜᱼᱚᱭ ᱱᱚᱝᱠᱟ ᱛᱮ ᱚᱲᱟᱜ ᱫᱚ ᱚᱱᱮ ᱚᱱᱠᱟ ᱠᱚ ᱥᱟᱹᱛ ᱠᱮᱫᱟ᱾ ᱱᱚᱝᱠᱟ ᱫᱚ ᱪᱮᱫ ᱚᱠᱚᱭ ᱞᱟᱜᱟ ᱠᱮᱫᱟ? ᱦᱮᱡ ᱛᱤᱭᱳᱜ ᱠᱮᱫᱟᱞᱮ᱾ ᱦᱮᱡ ᱛᱤᱭᱳᱜ᱾ ᱦᱟᱱᱠᱤᱱ ᱦᱤᱡᱩᱜ ᱠᱟᱱᱟ ᱠᱤᱱ ᱫᱟᱫᱟ ᱛᱟᱹᱠᱤᱱ᱾ ᱦᱟᱱᱠᱩ ᱫᱚᱠᱚ ᱥᱤᱲᱤ ᱴᱷᱮᱡ ᱠᱚ ᱡᱩᱛ ᱮᱫᱟ᱾ ᱦᱟᱱᱠᱩ ᱠᱚ ᱥᱟᱯᱷᱟ ᱦᱚᱪᱚ ᱠᱮᱫᱟ᱾ उधर से आ रही है नानी। ᱦᱮᱡ ᱛᱤᱭᱳᱜ ᱠᱮᱫᱟᱞᱮ᱾ ᱛᱚ ᱜᱟᱛᱮ ᱠᱚ, ᱦᱮᱡ ᱥᱮᱴᱮᱨ ᱵᱟᱲᱟᱭᱮᱱᱟᱞᱮ ᱱᱚᱣᱟ ᱨᱩᱢ ᱛᱮ, ᱟᱨ ᱟᱹᱰᱤ ᱜᱷᱟᱹᱲᱤᱡ ᱵᱟᱫᱽ ᱜᱮ ᱵᱷᱤᱰᱤᱭᱳ ᱯᱷᱤᱨ ᱠᱚᱱᱴᱤᱱᱤᱭᱩᱭᱮᱫᱟᱹᱧ᱾ ᱟᱨ ᱦᱮᱡ ᱠᱟᱛᱮ ᱫᱟᱜ ᱠᱚ ᱞᱚᱞᱚ ᱵᱟᱲᱟ ᱠᱮᱫᱟ, ᱵᱤᱴᱤ ᱪᱤᱪᱤ ᱵᱟᱲᱟ ᱠᱮᱫᱟ, ᱟᱹᱨᱩᱵ ᱥᱟᱯᱷᱟ ᱵᱟᱲᱟ ᱠᱮᱫᱮᱭᱟᱹᱧ᱾ ᱟᱨ ᱵᱟᱹᱵᱩ ᱟᱨ ᱟᱡ ᱢᱟᱢᱟ ᱫᱚᱠᱤᱱ ᱪᱟᱞᱟᱣᱱᱟ ᱵᱟᱡᱟᱨ ᱥᱮᱫ᱾ ᱳᱭ᱾ ᱪᱮᱫ ᱞᱮᱠᱟ ᱨᱚᱲ ᱫᱟ ᱵᱤᱴᱤ? ᱳᱭ᱾ ᱳᱭ ᱵᱤᱴᱤ ᱧᱮᱞ ᱞᱮᱛᱤᱧ ᱯᱮ ᱠᱩᱲᱤ᱾ ᱠᱩᱲᱤ ᱪᱮᱫ ᱪᱚ ᱵᱚᱞᱮ ᱠᱷᱚᱡᱚᱜ ᱠᱟᱱᱟ᱾ ᱟᱫᱚ ᱩᱱᱠᱤᱱ ᱫᱚ ᱵᱟᱡᱟᱨ ᱥᱮᱫ ᱠᱤᱱ ᱪᱟᱞᱟᱣ ᱮᱱᱟ ᱜᱟᱛᱮ ᱠᱚ᱾ ᱦᱮᱸ, ᱱᱚᱸᱰᱮ ᱫᱚ ᱪᱮᱫ ᱟᱞᱮ ᱵᱟᱞᱮ ᱛᱟᱦᱮᱱ ᱠᱟᱱᱟ ᱛᱚ, ᱟᱫᱚ ᱛᱷᱚᱲᱟ ᱩᱭᱩ ᱨᱮᱭᱟᱲ ᱫᱚ ᱟᱹᱭᱠᱟᱹᱜ ᱜᱮᱭᱟ᱾ हाँ, देखो, यहाँ पे। लो, लो, लो। तुम इसे नहीं बोलो। ᱟᱹᱰᱤ ᱦᱩᱥᱤᱭᱟᱹᱨ ᱜᱤᱫᱽᱨᱟᱹ ᱠᱟᱱᱟᱭ ᱵᱚᱞᱮ᱾ ᱟᱨ ᱧᱮᱞᱮ ᱯᱮ ᱜᱟᱛᱮ ᱠᱚ, ᱵᱤᱴᱤ ᱢᱳᱵᱟᱭᱤᱞ ᱮ ᱨᱮᱡ ᱠᱤᱫᱤᱧᱟ᱾ ᱟᱫᱚ ᱜᱟᱛᱮ ᱠᱚ, ᱱᱚᱸᱰᱮ ᱦᱮᱡ ᱛᱤᱭᱟᱹᱜ ᱠᱟᱛᱮ ᱱᱚᱜᱼᱚᱭ ᱚᱲᱟᱜ ᱠᱷᱚᱡ ᱞᱮ ᱟᱹᱜᱩ ᱛᱚᱨᱟ ᱟᱠᱟᱫ ᱛᱟᱦᱮᱱᱟ ᱠᱤᱥᱟᱹᱨᱤ ᱟᱲᱟᱜ, ᱟᱨ ᱦᱚᱯᱚᱱ ᱫᱤᱫᱤᱭ ᱜᱮᱫ ᱠᱮᱫᱟ, ᱟᱨ ᱞᱩᱭᱦᱟᱹᱧ ᱪᱚᱸᱫᱟ ᱠᱮᱫᱟ, ᱟᱨ ᱱᱤᱛᱚᱜ ᱫᱚᱧ ᱩᱛᱩᱭᱟ᱾ ᱟᱨ ᱦᱚᱸᱜᱼᱚᱭ ᱱᱚᱸᱰᱮ ᱞᱮ ᱫᱚᱦᱚ ᱟᱠᱟᱫ, ᱚᱲᱟᱜ ᱠᱷᱚᱡ ᱞᱮ ᱟᱹᱜᱩ ᱛᱚᱨᱟ ᱠᱮᱫᱟ ᱫᱷᱩᱱᱤᱭᱟᱹ ᱟᱲᱟᱜ ᱟᱨ ᱠᱤᱥᱟᱹᱨᱤ᱾ ᱱᱚᱣᱟ ᱫᱷᱩᱱᱤᱭᱟᱹ ᱟᱲᱟᱜ ᱫᱚ ᱟᱞᱮ ᱚᱲᱟᱜ ᱨᱮᱱᱟᱜ ᱠᱟᱱᱟ ᱜᱟᱛᱮ ᱠᱚ᱾ ᱟᱨ ᱱᱚᱸᱰᱮ ᱠᱤᱪᱷᱤ ᱨᱮᱞᱮ ᱫᱟᱠᱟᱭᱟ᱾ ᱵᱤᱴᱤ ᱫᱚ ᱦᱟᱸᱰᱮ ᱜᱤᱛᱤᱡ ᱮᱱᱟ, ᱦᱟᱸᱰᱮ ᱞᱮ ᱜᱤᱛᱤᱡ ᱠᱮᱫᱮᱭᱟᱹᱧ᱾ ᱦᱩᱭᱩᱜ ᱚᱱᱟ ᱨᱮᱜᱮ᱾ ᱱᱚᱣᱟ ᱤᱭᱟᱹ ᱟᱹᱨᱩᱵ, ᱱᱚᱣᱟ ᱰᱮᱠᱪᱤ, ᱱᱚᱣᱟ, ᱱᱚᱜᱼᱚᱭ ᱱᱚᱣᱟ ᱨᱮᱱᱟᱜ ᱪᱷᱟᱠᱟᱣᱟᱜ ᱛᱮᱜᱮ᱾ ᱚᱱᱠᱟ ᱤᱥᱤᱱ ᱦᱩᱭᱩᱜ ᱠᱟᱱᱟ ᱱᱚᱸᱰᱮ ᱫᱚ ᱜᱟᱛᱮ ᱠᱚ᱾ ᱱᱚᱣᱟ ᱫᱩᱲᱩᱵ ᱠᱟᱛᱮ ᱱᱚᱜᱼᱚᱭ ᱱᱚᱣᱟ ᱤᱭᱟᱹ ᱨᱮ ᱮᱦᱚᱵ ᱥᱮᱱᱟᱜ ᱵᱞᱚᱜᱥ ᱠᱚ ᱧᱮᱞ ᱛᱤᱧ ᱯᱮ᱾ ᱱᱚᱸᱰᱮ ᱫᱩᱢᱠᱟ ᱨᱮᱱᱟᱜ ᱚᱲᱟᱜ ᱨᱮᱱᱟᱜ ᱤᱧ ᱰᱟᱞᱟᱣ ᱟᱠᱟᱫ ᱜᱤᱭᱟᱹᱧ ᱜᱟᱛᱮ ᱠᱚ, ᱛᱚ ᱚᱱᱟ ᱧᱮᱞ ᱛᱤᱧ ᱯᱮ ᱫᱟᱭᱟ ᱠᱟᱛᱮ᱾ ᱟᱨ ᱱᱚᱜᱼᱚᱭ ᱱᱚᱝᱠᱟ ᱠᱤᱥᱟᱹᱨᱤ ᱩᱛᱩᱭᱫᱟᱹᱧ ᱜᱟᱛᱮ ᱠᱚ᱾ ᱠᱤᱥᱟᱹᱨᱤ ᱟᱲᱟᱜ ᱤᱧ ᱩᱛᱩᱭᱫᱟ, ᱚᱲᱟᱜ ᱠᱷᱚᱡ ᱞᱮ ᱟᱹᱜᱩ ᱛᱚᱨᱟ ᱟᱠᱟᱫ ᱛᱟᱦᱮᱱ ᱛᱮ᱾ ᱛᱮᱦᱮᱧ ᱫᱚ ᱱᱤᱭᱟᱹᱜᱤᱧ ᱞᱩ ᱵᱮᱜᱟᱨᱟᱹᱧ ᱦᱟᱸᱜ ᱟᱨᱤᱧ ᱨᱟᱥᱮ ᱠᱮᱫ ᱜᱮ᱾ ᱪᱚᱞᱚ ᱛᱚᱵᱮ ᱧᱮᱞ ᱯᱮ ᱜᱟᱛᱮ ᱠᱚ, ᱱᱚᱜᱼᱚᱭ ᱱᱚᱝᱠᱟᱧ ᱩᱛᱩᱭᱫᱟ᱾ ᱟᱨ ᱛᱷᱚᱲᱟ ᱜᱟᱱ ᱵᱩᱞᱩᱝ ᱤᱧ ᱞᱟᱜᱟᱣᱟᱜᱼᱟ᱾ ᱚᱸᱰᱮ ᱜᱤᱧ ᱞᱟᱜᱟᱣ ᱵᱩᱞᱩᱝ᱾ ᱟᱞᱮ ᱚᱲᱟᱜ ᱨᱮᱫᱚ ᱢᱤᱫ ᱨᱚᱠᱚᱢ ᱡᱤᱞ ᱩᱛᱩ ᱡᱚᱢ, ᱟᱨ ᱱᱚᱸᱰᱮ ᱫᱚ ᱠᱤᱥᱟᱹᱨᱤ ᱟᱲᱟᱜ ᱞᱮ ᱡᱚᱢ᱾ ᱦᱟᱸᱰᱮ ᱦᱚᱸ ᱠᱤᱥᱟᱹ ᱟᱲᱟᱜ ᱦᱚᱸ ᱠᱟᱡᱟᱠ ᱞᱮ ᱡᱚᱢ ᱠᱟᱜᱼᱟ᱾ ᱱᱤᱭᱟᱹ ᱫᱚᱢ ᱚᱲᱟᱜ ᱦᱮᱡ ᱠᱟᱛᱮ ᱫᱚ ᱠᱟᱡᱟᱠ ᱟᱲᱟᱜ ᱤᱧ ᱡᱚᱢ ᱠᱟᱜᱼᱟ᱾ ᱠᱟᱹᱴᱤᱡ ᱟᱲᱟᱜ ᱡᱚᱢ ᱦᱩᱭ ᱠᱟᱱᱟ᱾ ᱡᱤᱞ ᱩᱛᱩ ᱦᱚᱸ ᱩᱱᱟᱹᱜ ᱜᱮ ᱡᱚᱢ ᱦᱩᱭ ᱠᱟᱱᱟ, ᱟᱲᱟᱜ ᱦᱚᱸ ᱩᱱᱟᱹᱜ ᱜᱮ ᱡᱚᱢ ᱦᱩᱭ ᱠᱟᱱᱟ᱾ ᱚᱲᱮᱡ ᱦᱚᱪᱚ ᱱᱚᱣᱟ, ᱦᱮᱸ, ᱚᱲᱮᱡ ᱦᱚᱪᱚ, ᱚᱲᱮᱡ ᱦᱚᱪᱚ ᱦᱚᱯᱚᱱ ᱫᱤ᱾ ᱱᱚᱣᱟ ᱫᱚ ᱠᱚᱢᱵᱚᱞ ᱛᱮᱦᱮᱧ ᱞᱮ ᱦᱟᱛᱟᱣ ᱟᱹᱜᱩ ᱠᱮᱫᱟ, ᱵᱟᱹᱦᱩ ᱛᱟᱹᱠᱤᱱ ᱠᱤᱱ ᱪᱟᱞᱟᱣ ᱮᱱᱟ᱾ ᱟᱨ ᱨᱮᱭᱟᱲ ᱡᱟᱹᱥᱛᱤ ᱜᱮᱭᱟ ᱛᱚ, ᱟᱨ ᱱᱚᱸᱰᱮ ᱫᱚ ᱛᱟᱦᱮᱱ ᱨᱮᱭᱟᱜ ᱢᱚᱛᱞᱚᱵ ᱠᱚᱫᱚ ᱵᱟᱹᱱᱩᱜ ᱛᱮ, ᱚᱱᱟ ᱤᱭᱟᱹᱛᱮ ᱠᱚᱢᱵᱚᱞ ᱠᱚᱫᱚ ᱠᱚᱢ ᱜᱮᱭᱟ᱾ ᱡᱚᱛᱚ ᱦᱚᱲ, ᱟᱭᱢᱟ ᱦᱚᱲ ᱞᱟᱹᱜᱤᱫ ᱫᱚ ᱵᱟᱞᱮ ᱦᱩᱭᱩᱜᱼᱟ, ᱟᱫᱚ ᱚᱱᱟᱛᱮ ᱛᱮᱦᱮᱧ ᱦᱚᱸᱞᱮ ᱠᱤᱨᱤᱧ ᱟᱹᱜᱩ ᱠᱮᱫᱟ᱾ ᱟᱨ ᱧᱮᱞ ᱯᱮ ᱛᱤᱱᱟᱹᱜ ᱢᱚᱡᱽ ᱠᱚᱢᱵᱚᱞ ᱦᱚᱸᱭ, 1600 ᱛᱮ᱾ ᱦᱟᱭ ᱜᱳ, ᱟᱹᱰᱤ ᱢᱚᱡᱽ ᱠᱚᱢᱵᱚᱞ, ᱟᱹᱰᱤ ᱞᱟᱹᱴᱩ᱾ ᱚᱸᱰᱮ ᱵᱤᱴᱤ ᱡᱟᱹᱯᱤᱫ ᱠᱟᱜᱼᱟ᱾ ᱱᱚᱜᱼᱚᱭ, ᱦᱚᱯᱚᱱ ᱫᱤ, ᱱᱚᱜᱼᱚᱭ ᱥᱟᱵ ᱢᱮᱥᱮ ᱦᱚᱯᱚᱱ ᱫᱤ, ᱛᱤᱸᱜᱩ ᱢᱮᱥᱮ ᱦᱚᱯᱚᱱ ᱫᱤ᱾ ᱟᱹᱰᱤ ᱪᱮᱦᱨᱟ ᱠᱚᱢᱵᱚᱞ᱾ ᱚ, ᱥᱟᱹᱨᱤ ᱟᱭᱨᱮ ᱟᱹᱰᱤ ᱢᱚᱡᱽ᱾ ᱢᱚᱡᱽ ᱜᱮᱭᱟ᱾ ᱠᱷᱟᱡ ᱫᱚ᱾ ᱟᱹᱰᱤ ᱢᱚᱡᱽ ᱥᱟᱵ ᱞᱟᱜᱟᱭ ᱢᱮ᱾ ᱟᱹᱰᱤ ᱢᱚᱡᱽ ᱟᱹᱭᱠᱟᱹᱜ ᱠᱟᱱᱟ᱾ ᱟᱹᱰᱤ ᱢᱚᱡᱽ ᱦᱟᱸᱜ ᱟᱹᱭᱠᱟᱹᱜᱼᱟ᱾ ᱫᱟᱜ ᱚᱱᱟ ᱛᱮᱜᱮ᱾ ᱱᱚᱣᱟ ᱚᱦᱚᱢ ᱦᱟᱱᱛᱮ, ᱦᱟᱱᱛᱮ ᱢᱮ, ᱦᱟᱱᱛᱮ, ᱦᱟᱱᱛᱮ᱾ ᱟᱹᱰᱤ ᱵᱷᱟᱨᱤ ᱟᱹᱭᱠᱟᱹᱜ ᱠᱟᱱᱟ᱾ ᱛᱤᱛᱮ ᱠᱷᱟᱡ ᱦᱚᱸ ᱟᱹᱰᱤ ᱵᱷᱟᱨᱤ᱾ ᱠᱟᱞᱟᱨ ᱟᱹᱰᱤ ᱢᱚᱡᱟ᱾ ᱦᱟᱱᱟ ᱦᱟᱱᱛᱮ ᱨᱮ ᱥᱟᱵ ᱢᱮ᱾ ᱠᱟᱞᱟᱨ ᱟᱹᱰᱤ ᱢᱚᱡᱽ᱾ ᱦᱳᱭ ᱪᱚ, ᱢᱚᱡᱽ ᱜᱮ᱾ ᱟᱹᱰᱤ ᱪᱮᱦᱨᱟ ᱧᱮᱞᱚᱜ ᱠᱟᱱᱟ᱾ और डर भी है तो। ᱰᱷᱮᱨ ᱜᱮ? ᱟᱹᱰᱤ ᱢᱚᱡᱽ, ᱟᱹᱰᱤ ᱢᱚᱴᱟ ᱫᱚ ᱦᱟᱸᱜ, ᱟᱹᱰᱤ ᱩᱛᱟᱹᱨ ᱜᱮ᱾ और यहाँ फुटबॉल। ᱪᱚᱞᱚ, ᱴᱷᱤᱠ ᱜᱮᱭᱟ᱾ ᱠᱟᱛᱷᱟ ᱛᱮ ᱢᱟᱪᱷᱟ ᱫᱮ ᱵᱟᱲᱟᱭ ᱜᱮ ᱪᱮᱫ ᱢᱟᱪᱷᱟ᱾ ᱪᱚᱞᱚ, ᱵᱤᱴᱤ ᱵᱮᱨᱮᱫ ᱮᱱᱟ, ᱦᱮᱸ ᱢᱟ᱾ ᱢᱚᱡᱽ ᱛᱮᱜᱮ᱾ ᱱᱚᱜᱼᱚᱭ ᱱᱚᱣᱟᱧ ᱠᱷᱟᱭᱚᱫ ᱠᱟᱫᱟ ᱜᱟᱛᱮ ᱠᱚ, ᱱᱚᱣᱟ ᱫᱚ ᱠᱤᱥᱟᱹᱨᱤ ᱟᱲᱟᱜ ᱠᱚᱨᱦᱟ᱾ ᱟᱨ ᱱᱚᱸᱰᱮ ᱯᱚᱱᱴᱷᱤᱧ ᱠᱷᱟᱡ ᱠᱮᱫᱟ, ᱟᱨ ᱱᱚᱣᱟ ᱜᱮ ᱱᱚᱜᱼᱚᱭ ᱨᱟᱥᱮ ᱠᱮᱫᱟ, ᱟᱹᱬᱤᱡ ᱫᱟᱜ ᱥᱚᱸᱜᱮᱧ ᱨᱟᱥᱮ ᱠᱮᱫᱟ᱾ ᱟᱨ ᱱᱚᱣᱟ ᱫᱟᱜ ᱤᱧ ᱞᱚᱞᱚ ᱠᱮᱫᱟ, ᱟᱨ ᱱᱚᱜᱼᱚᱭ ᱫᱟᱠᱟ ᱠᱟᱱᱟ ᱰᱮᱠᱪᱤ ᱨᱮ᱾ ᱟᱫᱚ ᱱᱚᱣᱟ ᱫᱟᱠᱟᱧ ᱰᱩᱵᱩᱱᱟ ᱤᱧ ᱫᱚ, ᱟᱫᱚ ᱱᱚᱜᱼᱚᱭ ᱤᱧ ᱫᱩᱞ ᱫᱟ ᱜᱟᱛᱮ ᱠᱚ᱾ ᱟᱨ ᱪᱚᱞᱚ ᱛᱚᱵᱮ ᱛᱮᱦᱮᱧ ᱫᱚ ᱱᱚᱝᱠᱟ ᱜᱮᱞᱮ ᱡᱚᱢ ᱫᱟ᱾ ᱟᱞᱮ ᱚᱲᱟᱜ ᱫᱚ ᱠᱷᱟᱹᱞᱤ ᱦᱟᱹᱠᱩ ᱩᱛᱩ ᱟᱨ ᱡᱤᱞ ᱩᱛᱩ, ᱟᱨ ᱱᱚᱸᱰᱮ ᱫᱚ ᱠᱷᱟᱹᱞᱤ ᱱᱚᱣᱟ ᱨᱟᱥᱮ, ᱟᱲᱟᱜ ᱨᱟᱥᱮ᱾ ᱟᱫᱚ ᱱᱚᱣᱟ ᱛᱮᱦᱮᱧ ᱫᱚ ᱚᱱᱠᱟᱧ ᱫᱟᱠᱟ ᱨᱮᱧ ᱫᱩᱞ ᱪᱚᱯᱮ ᱠᱮᱫᱟ᱾ ᱟᱨ ᱱᱚᱣᱟ ᱜᱮ ᱛᱮᱦᱮᱧ ᱫᱚᱞᱮ ᱩᱛᱩᱭᱮᱫᱟ, ᱮᱴᱟᱜᱟᱜ ᱫᱚ ᱵᱟᱞᱮ ᱵᱮᱱᱟᱣ ᱮᱫᱟ᱾ ᱟᱨ ᱱᱚᱣᱟ ᱜᱤᱧ ᱡᱚᱢᱟ᱾ ᱱᱚᱣᱟ ᱜᱮ ᱢᱤᱫ ᱱᱟᱠᱷᱟ ᱨᱮᱧ ᱫᱚᱦᱚ ᱠᱮᱫᱟ ᱚᱱᱠᱟ, ᱟᱹᱰᱤ ᱴᱮᱥᱴᱤ᱾ ᱟᱨ ᱚᱠᱟ ᱥᱮᱫ ᱪᱚ ᱢᱟᱹᱨᱤᱪ ᱤᱧ ᱧᱮᱞ ᱠᱟᱜᱼᱟ, ᱵᱮᱨᱮᱞ ᱢᱟᱹᱨᱤᱪ, ᱦᱳᱭ᱾ ᱵᱟᱨᱭᱟ ᱛᱚᱵᱮ ᱩᱰᱩᱠ ᱢᱮ ᱤᱧ ᱵᱟᱠᱷᱨᱟ ᱦᱚᱸ᱾ ᱟᱫᱚᱢ ᱠᱚ